ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱛᱩᱨᱵᱩᱡᱽ ᱠᱟᱱᱟ, ᱡᱚ ᱠᱟᱱᱟ, ᱱᱚᱝᱠᱟ ᱛᱮᱠᱚ ᱡᱚᱢ ᱟᱠᱟᱫᱟ, ᱞᱮᱵᱮᱫ ᱟᱠᱟᱫᱟ ᱠᱚ ᱟᱨ ᱯᱷᱚᱪᱚᱨ ᱟᱠᱟᱫᱟ ᱠᱚ, ᱟᱨ ᱚᱱᱟ ᱥᱟᱭᱤᱰ ᱨᱮᱫᱚ ᱟᱠᱚᱣᱟᱜ ᱡᱟᱸᱜᱟ ᱨᱮᱱᱟᱜ ᱫᱟᱜᱽ ᱛᱟᱠᱚ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱢᱟᱨᱟᱝ ᱢᱟᱨᱟᱝ ᱡᱟᱸᱜᱟ ᱨᱮᱭᱟᱜ ᱫᱟᱜᱽ, ᱱᱚᱜᱼᱚᱭ ᱛᱟᱨᱟ, ᱱᱚᱜᱼᱚ ᱱᱚᱣᱟ ᱱᱩᱱᱟᱹᱜ ᱢᱟᱨᱟᱝ ᱡᱟᱸᱜᱟ ᱛᱟᱠᱚ ᱱᱚᱝᱠᱟ᱾ আর দয়া করে কোনো মহিলা যদি জঙ্গলের মধ্যে এসে থাকেন, আপনারা সরে যান। ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱦᱚᱲ ᱜᱮᱯᱮ ᱢᱮᱱᱟ ᱦᱟᱸᱜ, ᱱᱚᱣᱟ ᱵᱷᱤᱲ ᱫᱚ ᱪᱮᱫ ᱨᱮᱱᱟᱜ ᱵᱷᱤᱲ ᱠᱟᱱᱟ? ᱱᱚᱣᱟ ᱡᱟᱦᱟᱸ ᱵᱷᱤᱲ ᱯᱮ ᱧᱮᱞ ᱮᱫᱟ, ᱱᱚᱛᱮ ᱫᱚ ᱯᱩᱨᱟᱹ ᱵᱤᱨ ᱟᱨ ᱵᱤᱨ ᱜᱮ ᱢᱮᱱᱟᱜᱼᱟ᱾ ᱟᱨ ᱱᱚᱰᱮ ᱫᱚ ᱡᱟᱦᱟᱸ ᱫᱚᱠᱚ ᱢᱮᱛᱟ ᱠᱚᱣᱟ, ᱱᱚᱛᱮ ᱫᱚ ᱴᱷᱟᱹᱠᱩᱨ, ᱩᱱᱠᱩ ᱦᱟᱹᱛᱤ ᱠᱚ ᱦᱮᱡ ᱟᱠᱟᱱᱟ᱾ ᱟᱨ ᱩᱱᱠᱩ ᱜᱮ ᱧᱮᱧᱮᱞ ᱠᱚ ᱦᱮᱡ ᱟᱠᱟᱱᱟ᱾ ᱟᱫᱚ ᱤᱧ ᱦᱚᱸ ᱧᱮᱧᱮᱞᱤᱧ ᱪᱟᱞᱟᱜ ᱠᱟᱱᱟ᱾ ᱵᱟᱴ ᱪᱚᱞᱚ ᱮᱱᱠᱷᱟᱱ ᱱᱤᱛ ᱫᱚ ᱠᱮᱢᱮᱨᱟᱧ ᱚᱯᱷ ᱞᱮᱜᱮ᱾ ᱚᱠᱟ ᱥᱮᱱ ᱫᱟᱹᱲ ᱦᱩᱭᱩᱜ ᱠᱟᱱᱟ ᱴᱷᱤᱠ ᱵᱟᱹᱪᱩᱜᱼᱟ᱾ ᱦᱚᱞᱟ ᱜᱮ ᱢᱤᱫ ᱦᱚᱲ ᱠᱚ ᱜᱚᱡ ᱟᱠᱟᱫᱮᱭᱟ ᱦᱟᱸᱜ᱾ ᱦᱟᱹᱛᱤ ᱞᱟᱜᱟ ᱠᱚ ᱦᱮᱡ ᱟᱠᱟᱱᱟ ᱟᱨ ᱞᱟᱜᱟ ᱤᱫᱤ ᱟᱠᱟᱫ ᱠᱚᱣᱟ ᱠᱚ ᱦᱟᱱᱛᱮ ᱨᱮ, ᱧᱮᱞ ᱵᱟᱝ ᱧᱮᱞᱚᱜ ᱠᱟᱱᱟ᱾ ᱦᱟᱱᱠᱩ ᱦᱟᱸᱰᱮ ᱠᱚ ᱪᱟᱞᱟᱣ ᱠᱟᱱᱟ᱾ ᱨᱟᱥᱛᱟ ᱛᱮ ᱞᱟᱜᱟ ᱠᱮᱫ ᱠᱚᱣᱟᱧ ᱠᱷᱟᱱ᱾ ᱪᱮᱫ ᱞᱮᱠᱟ ᱠᱚ ᱫᱟᱹᱲ ᱠᱮᱜᱼᱟ ᱱᱚᱰᱮ ᱜᱟᱹᱰᱤ ᱧᱩᱨᱩ ᱛᱟᱭᱟ, ᱮᱯᱟᱪᱤ ᱵᱟᱞᱟ᱾ আমরা সিও কাটে বারে আসিনি। ᱧᱮᱞ ᱫᱟᱲᱮᱭᱟᱜ ᱯᱮ, ᱚᱱᱟ ᱵᱤᱨ ᱨᱮᱠᱚ ᱵᱚᱞᱚ ᱟᱠᱟᱱᱟ, ᱵᱟᱴ ᱚᱠᱚᱭ ᱦᱚᱸ ᱥᱟᱦᱚᱥ ᱠᱟᱛᱮ ᱢᱟ ᱵᱷᱤᱛᱨᱤ ᱢᱟ ᱵᱟᱠᱚ ᱪᱟᱞᱟᱜ ᱠᱟᱱᱟ᱾ ᱟᱨ ᱚᱱᱛᱮ ᱨᱮ ᱥᱮᱸᱜᱮᱞ ᱠᱚᱠᱚ ᱡᱩᱞ ᱮᱫᱟ᱾ ᱪᱮᱫ ᱠᱚ ᱠᱟᱱᱟ? ᱮᱭ᱾ ᱦᱚᱸᱜᱼᱚ ᱱᱚᱝᱠᱟ ᱛᱮᱫᱚ ᱛᱩᱨᱵᱩᱡᱽ ᱠᱚ ᱪᱟᱥ ᱟᱠᱟᱫᱟ, ᱡᱟᱦᱟᱸ ᱯᱮ ᱧᱮᱞ ᱫᱟᱲᱮᱭᱟᱜ ᱠᱟᱱᱟ᱾ ᱟᱨ ᱱᱚᱛᱮ ᱜᱮ ᱱᱚᱣᱟ ᱛᱩᱨᱵᱩᱡᱽ ᱡᱚᱢ ᱜᱮ ᱦᱟᱹᱛᱤ ᱠᱚ ᱵᱚᱞᱚ ᱟᱠᱟᱱᱟ᱾ ᱡᱟᱦᱟᱸ ᱵᱷᱤᱲ ᱯᱮ ᱧᱮᱞ ᱞᱮᱫᱟ ᱛᱮᱦᱮᱧ, ᱱᱚᱣᱟ ᱵᱷᱤᱲ ᱫᱚ ᱪᱤᱠᱟᱹᱜ ᱠᱟᱱᱟ ᱠᱚ? ᱦᱤᱡᱩᱜ ᱠᱟᱱᱟ ᱠᱚ? ᱡᱚᱛᱚ ᱠᱚ ᱨᱩᱣᱟᱹᱲ᱾ ᱵᱷᱤᱲ ᱵᱚᱱ ᱧᱮᱞ ᱮᱫᱟ, ᱱᱚᱣᱟ ᱫᱚ ᱦᱟᱸᱜ ᱡᱟᱦᱟᱸ ᱫᱚ ᱳᱭᱮᱥᱴ ᱵᱮᱝᱜᱚᱞ ᱯᱚᱥᱪᱤᱢ ᱢᱮᱫᱽᱱᱟᱯᱩᱨ ᱨᱮᱱᱟᱜ ᱡᱟᱦᱟᱸ ᱫᱚ ᱡᱷᱟᱴᱤᱜᱟᱹᱲᱤᱭᱟᱹ ᱨᱮᱱᱟᱜ, ᱟᱨ ᱚᱱᱠᱟᱛᱮ ᱥᱮᱸᱜᱮᱞ ᱠᱚ ᱫᱷᱚᱨᱟᱭᱮᱫᱟ, ᱢᱚᱥᱟᱞ ᱠᱚ ᱡᱩᱞ ᱮᱫᱟ, ᱡᱟᱦᱟᱸ ᱫᱚ ᱚᱱᱛᱮ ᱨᱮ 30ᱴᱤ ᱥᱮ 35ᱴᱤ ᱦᱟᱹᱛᱤ ᱠᱚ ᱵᱚᱞᱚ ᱟᱠᱟᱱᱟ᱾ ᱦᱚᱞᱟ ᱠᱚ ᱛᱟᱦᱮᱸ ᱠᱟᱱᱟ 70ᱴᱤ, ᱦᱟᱱᱛᱮ ᱱᱟᱛᱮ ᱠᱚ ᱦᱟᱹᱴᱤᱧ ᱟᱠᱟᱱᱟ, ᱠᱤᱪᱷᱩ ᱫᱚ ᱦᱟᱹᱛᱤᱜᱟᱹᱲᱤᱭᱟᱹ ᱥᱮᱱ ᱟᱨ ᱛᱮᱦᱮᱧ ᱱᱚᱛᱮ ᱡᱷᱟᱴᱤᱜᱟᱹᱲᱤᱭᱟᱹ ᱥᱮᱱ ᱠᱚ ᱦᱮᱡ ᱟᱠᱟᱱᱟ᱾ ᱱᱚᱜᱼᱚ ᱱᱚᱝᱠᱟᱛᱮ ᱜᱚᱴᱟ ᱛᱩᱨᱵᱩᱡᱽ ᱢᱮᱱᱟᱜᱼᱟ ᱟᱨ ᱱᱚᱝᱠᱟᱛᱮ ᱢᱚᱥᱟᱞ ᱠᱚ ᱡᱩᱞ ᱟᱠᱟᱫᱟ, ᱛᱩᱨᱵᱩᱡᱽ ᱠᱚ ᱪᱟᱥ ᱟᱠᱟᱫᱟ ᱱᱚᱝᱠᱟ ᱛᱮᱫᱚ, ᱚᱱᱟ ᱛᱩᱨᱵᱩᱡᱽ ᱡᱚᱢ ᱜᱮᱠᱚ ᱦᱤᱡᱩᱜ ᱠᱟᱱᱟ᱾ ᱮᱠᱪᱩᱭᱮᱞᱤ ᱱᱚᱛᱮ ᱫᱚ ᱟᱹᱰᱤ ᱠᱚᱢ ᱠᱚ ᱦᱤᱡᱩᱜᱼᱟ, ᱟᱨ ᱮᱱᱛᱮ ᱨᱮᱦᱚᱸ ᱱᱤᱛᱚᱜ ᱫᱚ ᱧᱩᱛ ᱤᱫᱤᱜ ᱠᱟᱱᱟ ᱟᱥᱛᱮ ᱟᱥᱛᱮ ᱛᱮ᱾ ᱟᱨ ᱢᱮᱱᱠᱷᱟᱱ ᱚᱱᱟ ᱵᱤᱨ ᱵᱷᱤᱛᱤᱨ ᱢᱮᱱᱟᱜ ᱠᱚᱣᱟ, ᱚᱱᱟ ᱵᱤᱨ ᱵᱷᱤᱛᱤᱨ ᱫᱚ ᱠᱳᱱᱳ ᱨᱤᱠᱥ ᱠᱟᱛᱮᱫ ᱵᱚᱞᱚ ᱵᱟᱝ ᱜᱟᱱᱚᱜᱼᱟ᱾ ᱩᱱᱠᱩ ᱡᱟᱦᱟᱸᱭ ᱠᱚ ᱞᱟᱜᱟ ᱠᱚᱣᱟ ᱦᱟᱹᱛᱤ, ᱦᱟᱹᱛᱤ ᱞᱟᱜᱟ ᱠᱚ ᱜᱮᱠᱚ ᱵᱚᱞᱚ ᱟᱠᱟᱱᱟ ᱠᱚ᱾ ᱯᱟᱭᱥᱟ ᱯᱟᱨ ᱵᱚᱛᱚᱨ ᱦᱚᱸ ᱥᱮᱭ ᱞᱮᱵᱮᱞ ᱨᱮᱱᱟᱜ ᱵᱩᱡᱷᱟᱹᱜ ᱠᱟᱱᱟ, ᱥᱮᱭ ᱞᱮᱵᱮᱞ ᱨᱮᱱᱟᱜ ᱵᱚᱛᱚᱨ᱾ ᱱᱚᱜᱼᱚᱭ ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱛᱩᱨᱵᱩᱡᱽ ᱠᱟᱱᱟ, ᱡᱚ ᱠᱟᱱᱟ, ᱱᱚᱝᱠᱟ ᱛᱮᱠᱚ ᱡᱚᱢ ᱟᱠᱟᱫᱟ, ᱞᱮᱵᱮᱫ ᱟᱠᱟᱫᱟ ᱠᱚ ᱟᱨ ᱯᱷᱚᱪᱚᱨ ᱟᱠᱟᱫᱟ ᱠᱚ, ᱟᱨ ᱚᱱᱟ ᱥᱟᱭᱤᱰ ᱨᱮᱫᱚ ᱟᱠᱚᱣᱟᱜ ᱡᱟᱸᱜᱟ ᱨᱮᱱᱟᱜ ᱫᱟᱜᱽ ᱛᱟᱠᱚ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱢᱟᱨᱟᱝ ᱢᱟᱨᱟᱝ ᱡᱟᱸᱜᱟ ᱨᱮᱭᱟᱜ ᱫᱟᱜᱽ, ᱱᱚᱜᱼᱚᱭ ᱛᱟᱨᱟ, ᱱᱚᱜᱼᱚ ᱱᱚᱣᱟ ᱱᱩᱱᱟᱹᱜ ᱢᱟᱨᱟᱝ ᱡᱟᱸᱜᱟ ᱛᱟᱠᱚ᱾ ᱱᱚᱝᱠᱟᱛᱮ, ᱟᱨ ᱱᱚᱝᱠᱟ ᱛᱮᱠᱚ ᱛᱟᱲᱟᱢ ᱟᱠᱟᱫᱟ, ᱦᱟᱸᱜ ᱠᱚ ᱛᱟᱠᱚ᱾ ᱟᱨ ᱱᱚᱝᱠᱟ ᱫᱚ ᱛᱩᱨᱵᱩᱡᱽ, ᱯᱩᱨᱟᱹ ᱱᱚᱣᱟ ᱫᱚ ᱛᱩᱨᱵᱩᱡᱽ ᱵᱟᱲᱜᱮ ᱠᱟᱱᱟ᱾ ᱛᱩᱨᱵᱩᱡᱽ ᱵᱟᱲᱜᱮ, ᱟᱹᱰᱤ ᱢᱟᱨᱟᱝ ᱛᱮ ᱛᱩᱨᱵᱩᱡᱽ ᱵᱟᱲᱜᱮ ᱢᱮᱱᱟᱜᱼᱟ᱾ ᱱᱚᱝᱠᱟ ᱛᱮᱠᱚ ᱦᱮᱡ ᱟᱠᱟᱱᱟ ᱟᱨ ᱠᱚ ᱡᱚᱢ ᱟᱠᱟᱫᱟ, ᱡᱚᱢ ᱢᱟᱠᱚ ᱡᱚᱢ ᱟᱠᱟᱫᱟ, ᱚᱱᱟ ᱥᱟᱶᱛᱮ ᱠᱚ ᱞᱮᱵᱮᱫ ᱟᱠᱟᱫᱟ᱾ ᱟᱨ ᱱᱤᱛᱚᱜ ᱫᱚ ᱚᱱᱠᱟ ᱛᱮᱠᱚ ᱪᱟᱞᱟᱜ ᱠᱟᱱᱟ᱾ ᱛᱚ ᱪᱚᱞᱚ ᱮᱱᱠᱷᱟᱱ ᱩᱴᱷᱟᱹᱣ ᱦᱩᱭ ᱞᱮᱱᱜᱮ᱾ হাই যে পায়ের ছাপগুলা আছে দেখতে পাওনি? বড় বড় পায়ের ছাপগুলা। খাইছে খাইছে নষ্ট করছে। ᱠᱟᱴᱟ ᱨᱮᱱᱟᱜ ᱪᱷᱟᱯ ᱫᱚ ᱵᱟᱢ ᱧᱮᱞᱮᱫ? ᱮᱭ, ᱱᱚᱰᱮ ᱢᱤᱫᱴᱟᱝ ᱛᱟᱠᱚ ᱪᱷᱟᱯ, ᱱᱚᱰᱮ ᱠᱷᱚᱱᱟᱜ ᱟᱨ ᱚᱠᱟ ᱥᱮᱱ ᱜᱮᱭᱟ? ᱱᱚᱰᱮ ᱢᱤᱫᱴᱟᱝ, ᱱᱚᱰᱮ ᱢᱤᱫᱴᱟᱝ, ᱱᱚᱰᱮᱧ ᱫᱮᱠᱷᱟᱣᱮᱫᱼᱟ᱾ ᱮ, ᱪᱚᱞᱚ, ᱪᱚᱞᱚ, ᱪᱚᱞᱚ᱾ হ্যাঁ, দেখছো, হ্যাঁ, দেখ, হ্যাঁ, এটা দেখ, এটা দেখ। এই যে, বাপ রে। ইস, কাজল মরে গেল। হুর করা, হুর করা নেই? এই, হুর করা নেই। বহু আছে। সব বাড়াই। এ বাদা, এ বাদা, লাইভ। এ বাদা, এ ক্যামেরা আন না। হুর করা নেই? আঙ্কু, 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 লগন। আছে, আরো আছে। আরো আছে। আরো আনি না। ᱧᱮᱞᱟ ᱯᱮ ᱠᱚᱲᱟ ᱠᱚ, ᱛᱮᱦᱮᱧ ᱱᱚᱣᱟ ᱦᱟᱹᱛᱤ ᱜᱟᱹᱲᱭᱟᱹ ᱢᱩᱰᱨᱤ ᱯᱚᱞᱚ ᱱᱚᱣᱟ ᱫᱷᱟᱨᱮ ᱠᱚ ᱯᱟᱨᱚᱢᱚᱜ ᱠᱟᱱᱟ ᱦᱟᱹᱛᱤ ᱟᱲᱮ᱾ বহু আছে এখনো পিছনে। এ, যাইস না রে ভাই। এই, পেছনে আরো বড় আছে। এই। আজ, আজ, আজ দেখো লাইন বিশাল আছে। এই, ᱟᱞᱚᱢ ᱵᱚᱱᱫᱚᱭᱟ, ᱠᱮᱢᱮᱨᱟ ᱟᱞᱚᱢ ᱵᱚᱱᱫᱚᱭᱟ, ᱟᱹᱰᱤ ᱦᱚᱲ ᱠᱚ ᱦᱤᱡᱩᱜ ᱠᱟᱱᱟ᱾ না, না, তার লাইনেই যাবে সে। এই, বড়টা একটা দু তলার সাইজের আছে, একটা এখানে আছে, বাড়ায়নি এখনো। আরে, বড়টা এখনো বাড়ায়নি তো, লাস্টে আছে তো। এই, go back, go back, go back. হালকা, হো ব্রো, ব্রো। ए, সর্দারটা আইছে না মনে হয়। भाई लोग, अब वो आ रहा है। এই, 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 ক্যামেরা বালা। এ, ধরুয়া চোদা, আমার পিছনে বেতন। বুড়া গেছে বে। এ, ওখানে তামিল মাথা গরম।